ᱥᱟᱱᱟᱢ ᱠᱚ ᱥᱟᱹᱜᱩᱱ ᱫᱟᱨᱟᱢ ᱱᱚᱣᱟ ᱥᱟᱱᱛᱟᱲᱤ ᱤᱭᱩᱴᱩᱵᱽ ᱪᱮᱱᱮᱞ ᱛᱮ᱾ ᱡᱚᱛᱚ ᱦᱚᱲ ᱠᱚᱜᱮ ᱥᱟᱹᱜᱩᱱ ᱫᱟᱨᱟᱢ, ᱜᱩᱰ ᱢᱚᱨᱱᱤᱝ᱾ ᱟᱨ ᱛᱮᱦᱮᱧ ᱫᱚ ᱦᱩᱭᱩᱜ ᱠᱟᱱᱟ ᱥᱟᱱᱰᱮ ᱫᱷᱟᱢᱟᱞ᱾ ᱟᱨ ᱛᱮᱦᱮᱧ ᱥᱟᱱᱰᱮ ᱫᱷᱟᱢᱟᱞ ᱨᱮ ᱟᱞᱮ ᱞᱮ ᱪᱮᱫ ᱞᱮ ᱪᱤᱠᱟᱹᱭᱟ, ᱚᱱᱟ ᱯᱮ ᱧᱮᱞ ᱫᱟᱲᱮᱭᱟᱜᱼᱟ᱾ ᱪᱚᱞᱚ ᱵᱚᱱ ᱥᱴᱟᱨᱴ ᱞᱮᱜᱮ᱾ ᱟᱞᱮ ᱱᱤᱛᱚᱜ ᱠᱤ ᱡᱟᱦᱟᱸ ᱠᱤ ᱜᱩᱰᱟᱹ ᱢᱩᱰᱟᱹ ᱡᱟᱦᱟᱸ ᱠᱤ ᱚᱱᱟ ᱡᱟᱦᱟᱸ ᱠᱤ ᱥᱤᱢ ᱨᱮᱱᱟᱜ ᱚᱱᱟ ᱦᱟᱨᱛᱟ ᱠᱚ ᱟᱹᱜᱩ ᱟᱛᱮ ᱥᱟᱞᱟ ᱯᱷᱟᱨᱪᱟ ᱟᱛᱮ, ᱛᱚ ᱚᱱᱟ ᱞᱮ ᱱᱤᱛᱚᱜ ᱞᱮ ᱫᱮᱠᱷᱟᱣ ᱟᱯᱮᱭᱟ᱾ ᱛᱚ ᱚᱱᱟ ᱪᱮᱫ ᱞᱮᱠᱟ ᱧᱮᱞᱚᱜ ᱠᱟᱱᱟ ᱟᱨ ᱪᱮᱫ ᱞᱮᱠᱟ ᱵᱚᱱ ᱡᱚᱢᱟ, ᱚᱱᱟ ᱨᱮᱱᱟᱜ ᱵᱞᱚᱜ ᱤᱧ ᱤᱫᱤ ᱟᱹᱜᱩ ᱟᱯᱮ ᱠᱟᱱᱟ᱾ ᱛᱚ ᱪᱚᱞᱚ ᱵᱚᱱ ᱥᱴᱟᱨᱴ ᱞᱮᱜᱮ, ᱪᱚᱞᱚ ᱵᱚᱱ ᱧᱮᱞᱟ ᱚᱱᱟ ᱡᱤᱱᱤᱥᱴᱟ ᱪᱮᱫ ᱠᱟᱱᱟ᱾ ᱛᱚ ᱱᱚᱣᱟ ᱫᱚ ᱱᱟᱦᱟᱜ ᱠᱟᱴᱟ ᱠᱟᱱᱟ᱾ ᱛᱚ ᱱᱚᱣᱟ ᱠᱚ ᱡᱟᱸᱜᱟ, ᱵᱚᱦᱚᱜ ᱟᱨ ᱱᱚᱣᱟ ᱫᱚ ᱦᱟᱨᱛᱟ᱾ ᱛᱚ ᱱᱚᱰᱮ ᱠᱤᱱ ᱜᱮᱫᱮᱜᱼᱟ ᱱᱟᱦᱟᱜ᱾ ᱛᱚ ᱟᱨ ᱱᱚᱜᱼᱚᱭ ᱱᱚᱰᱮ ᱵᱚᱦᱚᱜ, ᱚᱱᱟ ᱛᱤ ᱨᱮᱱᱟᱜ ᱠᱚ ᱡᱚᱛᱚᱱᱟᱜ ᱜᱮᱫ ᱦᱩᱭᱩᱜ ᱠᱟᱱᱟ᱾ ᱛᱚ ᱜᱮᱫ ᱦᱩᱭ ᱞᱮᱱᱠᱷᱟᱱ ᱫᱚ ᱦᱚᱸᱰᱟᱜ ᱦᱩᱭᱩᱜᱼᱟ᱾ ᱪᱚᱞᱚ ᱵᱚᱱ ᱦᱚᱸᱰᱟᱜ ᱵᱚᱱ ᱧᱮᱞᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱦᱚᱸᱰᱟ ᱜᱮᱭᱟ ᱠᱚ ᱱᱟᱦᱟᱜ᱾ ᱛᱚ ᱦᱚᱸᱰᱟ ᱦᱩᱭ ᱞᱮᱠᱷᱟᱱ ᱫᱚ ᱱᱚᱣᱟ ᱨᱮᱠᱚ ᱫᱚᱦᱚ ᱠᱟᱜᱼᱟ ᱱᱟᱦᱟᱜ ᱫᱷᱤᱱᱟᱹᱝ ᱞᱟᱹᱜᱤᱫ᱾ ᱛᱚᱵᱮ ᱱᱚᱰᱮ ᱜᱮ ᱦᱚᱸᱰᱟ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱚᱱᱟ ᱨᱮᱱᱟᱜ ᱱᱟᱥᱮᱱᱟᱜ ᱵᱮᱱᱟᱣᱟ, ᱛᱚ ᱩᱱ ᱡᱚᱠᱷᱚᱱ ᱤᱧ ᱵᱞᱚᱜᱟ᱾ ᱛᱚ ᱤᱧ ᱴᱷᱮᱱ ᱢᱮᱱᱟᱭᱟ ᱟᱹᱰᱤ ᱪᱚᱨᱚᱠ ᱡᱟᱠᱤ ᱥᱮᱛᱟ ᱠᱟᱱᱟᱭ᱾ ᱛᱚ ᱧᱮᱞᱮᱭᱟ ᱵᱚᱱ ᱥᱮᱛᱟ ᱦᱚᱯᱚᱱ᱾ ᱛᱚ ᱧᱮᱞ ᱫᱟᱲᱮᱭᱟᱭ ᱠᱟᱱᱟ ᱯᱮ᱾ ᱦᱟᱸᱰᱮ, ᱦᱟᱸᱰᱮ ᱠᱚᱭᱚᱜ ᱢᱮ, ᱦᱟᱸᱰᱮ, ᱦᱟᱸᱰᱮ ᱠᱚᱭᱚᱜ ᱢᱮ, ᱠᱚᱭᱚᱜ ᱢᱮ᱾ ᱩᱱᱤ ᱪᱤᱞᱤᱭᱟ? ᱮᱭᱟ, ᱧᱮᱞᱚᱜ ᱢᱮ, ᱧᱮᱞᱚᱜ ᱢᱮ, ᱟᱹᱰᱤ ᱪᱚᱨᱚᱠ ᱧᱮᱞᱚᱜ ᱠᱟᱱᱟ᱾ ᱛᱚᱵᱮ ᱧᱮᱞ ᱫᱟᱲᱮᱭᱟᱭ ᱠᱟᱱᱟ᱾ ᱟᱨ ᱠᱤ ᱦᱩᱰᱤᱧ ᱦᱩᱰᱤᱧ ᱵᱷᱤᱰᱤᱭᱳ, ᱟᱨ ᱱᱚᱣᱟ ᱜᱮ ᱞᱟᱭᱤᱠ, ᱥᱮᱭᱟᱨ, ᱥᱟᱵᱥᱠᱨᱟᱭᱤᱵ᱾ ᱛᱚ ᱱᱚᱰᱮ ᱜᱮ ᱵᱞᱚᱜ ᱫᱚᱵᱚᱱ ᱮᱱᱰᱟ᱾ ᱟᱨ ᱱᱚᱣᱟ ᱫᱚ ᱦᱩᱰᱤᱧ ᱵᱷᱤᱰᱤᱭᱳ, ᱛᱤᱨ ᱯᱮ ᱥᱟᱯᱳᱨᱴᱤᱝ ᱠᱟᱱ ᱠᱷᱟᱱ ᱫᱚ ᱞᱟᱭᱤᱠ ᱯᱮ, ᱥᱟᱵᱥᱠᱨᱟᱭᱤᱵ ᱯᱮ᱾ ᱢᱟ ᱛᱚᱵᱮ ᱡᱚᱦᱟᱨ ᱜᱮ᱾